ᱤᱯᱤᱞ ᱤᱭᱩᱴᱤᱭᱩᱵ ᱧᱮᱧᱮᱞᱤᱭᱟᱹ ᱥᱟᱱᱟᱢ ᱠᱚᱜᱮ ᱡᱚᱦᱟᱨ᱾ ᱛᱤᱦᱤᱧ 2 ᱥᱮᱯᱴᱮᱢᱵᱚᱨ, ᱦᱚᱞᱟ 1 ᱥᱮᱯᱴᱮᱢᱵᱚᱨ ᱛᱟᱦᱮᱸ ᱠᱟᱱᱟ᱾ ᱦᱚᱞᱟᱱᱚᱜ ᱛᱮᱞᱠᱩᱯᱤ ᱵᱟᱨᱱᱤ ᱜᱷᱟᱴ ᱨᱮ ᱢᱤᱫ ᱫᱩᱯᱲᱩᱵ ᱫᱚᱦᱚ ᱦᱩᱭ ᱞᱮᱱᱟ᱾ ᱚᱱᱟ ᱫᱩᱯᱲᱩᱵ ᱛᱟᱞᱟᱛᱮ ᱟᱭᱢᱟ ᱠᱟᱛᱷᱟ ᱠᱚ ᱜᱚᱴᱟ ᱦᱩᱭ ᱠᱟᱱᱟ᱾ ᱡᱟᱦᱟᱸ ᱞᱮᱠᱟ ᱟᱵᱚ ᱞᱟᱹᱭᱟᱵᱚᱱ ᱥᱚᱵ ᱥᱚᱢᱚᱭ ᱜᱮ, ᱥᱮ ᱥᱚᱵ ᱥᱚᱢᱚᱭ ᱜᱮ ᱱᱚᱣᱟ ᱠᱟᱛᱷᱟ ᱵᱚᱱ ᱵᱟᱲᱟᱭᱟᱵᱚᱱ ᱡᱮ ᱟᱵᱚᱣᱟᱜ ᱛᱟᱦᱮᱱ ᱛᱩᱞᱩᱡ ᱟᱵᱚᱣᱟᱜ ᱡᱤᱱᱤᱥ ᱠᱚ ᱵᱟᱹᱱᱩᱜᱼᱟ᱾ ᱚᱱᱟ ᱠᱷᱟᱹᱛᱤᱨ ᱛᱮᱜᱮ ᱛᱮᱞᱠᱩᱯᱤ ᱵᱟᱨᱱᱤ ᱜᱷᱟᱴ ᱨᱮᱱ ᱡᱟᱦᱟᱸ ᱵᱟᱨᱱᱤ ᱥᱚᱢᱤᱛᱤ ᱢᱮᱱᱟᱜᱼᱟ, ᱚᱱᱟ ᱵᱟᱨᱱᱤ ᱥᱚᱢᱤᱛᱤ ᱨᱮᱱ ᱜᱟᱹᱠᱷᱩᱲᱤᱭᱟᱹ ᱠᱚ ᱟᱹᱰᱤ ᱱᱟᱯᱟᱭ ᱠᱟᱛᱷᱟ ᱠᱚ, ᱫᱤᱥᱟᱹ ᱦᱩᱫᱤᱥ ᱠᱚ ᱫᱚᱦᱚ ᱟᱠᱟᱫᱟ ᱠᱚ᱾ ᱚᱱᱟ ᱫᱚ ᱦᱩᱭᱩᱜ ᱠᱟᱱᱟ ᱡᱮ ᱛᱮᱞᱠᱩᱯᱤ ᱵᱟᱨᱱᱤ ᱜᱷᱟᱴ ᱡᱟᱦᱟᱸᱭ ᱠᱚᱵᱚᱱ ᱦᱮᱡ ᱟᱠᱟᱱᱟ, ᱩᱱᱠᱩ ᱠᱚᱵᱚᱱ ᱧᱮᱞ ᱟᱠᱟᱫᱟ ᱛᱮᱞᱠᱩᱯᱤ ᱵᱟᱨᱱᱤ ᱜᱷᱟᱴ ᱞᱮᱸᱜᱟ ᱱᱟᱠᱷᱟ ᱡᱟᱦᱟᱸ ᱫᱚ ᱫᱩᱞᱢᱤᱫ ᱵᱮᱥᱨᱟ ᱜᱟᱰᱟ ᱢᱮᱱᱟᱜᱼᱟ, ᱵᱮᱥᱨᱟ ᱜᱟᱰᱟ ᱪᱮᱛᱟᱱ ᱨᱮ, ᱚᱱᱟ ᱵᱮᱥᱨᱟ ᱜᱟᱰᱟ ᱪᱮᱛᱟᱱ ᱨᱮ ᱟᱹᱰᱤ ᱢᱟᱨᱟᱝ ᱦᱟᱥᱟ ᱫᱷᱩᱲᱤ ᱢᱮᱱᱟᱜᱼᱟ᱾ ᱚᱱᱟ ᱦᱟᱥᱟ ᱫᱷᱩᱲᱤ ᱫᱚ ᱮᱴᱟᱜ ᱦᱚᱲ ᱠᱚᱣᱟᱜ ᱠᱟᱱᱟ, ᱪᱷᱟᱹᱛᱤᱠ ᱠᱚᱣᱟᱜ᱾ ᱛᱚ ᱩᱱᱠᱩᱣᱟᱜ ᱚᱱᱟ ᱡᱟᱦᱟᱸ ᱦᱟᱥᱟ ᱫᱷᱩᱲᱤ ᱢᱮᱱᱟᱜᱼᱟ, ᱚᱱᱟ ᱦᱟᱥᱟ ᱫᱷᱩᱲᱤ ᱟᱵᱚ ᱦᱟᱛᱟᱣ ᱨᱮᱭᱟᱝ ᱵᱚᱱ ᱠᱩᱨᱩᱢᱩᱴᱩᱭᱮᱫᱟ ᱵᱚᱱ᱾ ᱚᱱᱟ ᱠᱷᱟᱹᱛᱤᱨ ᱛᱮ ᱫᱮᱥ ᱫᱤᱥᱚᱢ ᱨᱮᱱ ᱥᱟᱱᱟᱢ ᱦᱚᱲ ᱠᱚᱴᱷᱮᱡ ᱱᱮᱦᱚᱨ ᱦᱩᱭ ᱠᱟᱱᱟ ᱡᱮ ᱵᱮᱥᱤ ᱫᱚ ᱵᱟᱝ, ᱰᱮᱥᱤᱢᱮᱞ ᱯᱨᱚᱛᱤ 6000 ᱴᱟᱠᱟ ᱠᱟᱛᱮᱫ ᱡᱩᱫᱤ ᱥᱟᱱᱟᱢ ᱦᱚᱲ ᱵᱚᱱ ᱮᱢᱚᱜ ᱟᱵᱚᱱ, ᱛᱟᱦᱚᱞᱮ ᱠᱷᱟᱡ ᱫᱚ ᱚᱸᱰᱮ ᱟᱵᱚ ᱵᱚᱱ ᱚᱱᱟ ᱡᱟᱦᱟᱸ 1600 ᱰᱮᱥᱤᱢᱮᱞ ᱡᱟᱭᱜᱟ ᱢᱮᱱᱟᱜᱼᱟ, ᱚᱱᱟ ᱡᱟᱭᱜᱟ ᱵᱚᱱ ᱦᱟᱛᱟᱣ ᱫᱟᱲᱮᱭᱟᱜᱼᱟ ᱵᱚᱱ᱾ ᱦᱟᱛᱟᱣ ᱞᱮᱠᱷᱟᱡ ᱵᱚᱱ ᱪᱤᱠᱟᱹ ᱥᱮ ᱜᱟᱯᱟ ᱫᱤᱱ ᱦᱤᱞᱳᱜ ᱟᱵᱚᱣᱟᱜ ᱡᱟᱦᱟᱸ ᱡᱟᱝ ᱵᱟᱦᱟ ᱵᱳᱦᱮᱞ ᱜᱷᱟᱴ ᱨᱮ ᱱᱚᱣᱟ ᱵᱚᱸᱜᱟ ᱵᱩᱨᱩ ᱨᱮᱭᱟᱝ ᱠᱟᱹᱢᱤ ᱠᱚ ᱦᱩᱭᱩᱜ ᱠᱟᱱᱟ, ᱚᱱᱟ ᱠᱟᱹᱢᱤ ᱠᱚ ᱟᱹᱰᱤ ᱱᱟᱭᱛᱮ ᱱᱟᱯᱟᱭ ᱛᱮ ᱦᱩᱭᱩᱜᱼᱟ᱾ ᱚᱱᱟ ᱥᱟᱶ ᱥᱟᱶᱛᱮ ᱫᱮᱥ ᱫᱤᱥᱚᱢ ᱨᱮᱱ ᱦᱚᱲ ᱱᱚᱜᱼᱚᱭ ᱡᱮᱵᱚᱱ ᱡᱟᱣᱨᱟᱜ ᱠᱟᱱᱟ ᱵᱚᱱ, ᱟᱹᱰᱤ ᱟᱭᱢᱟ ᱵᱷᱤᱲᱚᱜ ᱠᱟᱱᱟ, ᱚᱱᱟ ᱠᱷᱟᱹᱛᱤᱨ ᱛᱮ ᱱᱤᱛᱚᱜ ᱡᱟᱦᱟᱸ ᱢᱚᱫᱷᱩᱠᱩᱱᱰᱟ ᱥᱮᱫ ᱠᱷᱚᱱᱟᱜ ᱨᱟᱥᱛᱟ ᱢᱮᱱᱟᱜ, ᱚᱱᱟ ᱨᱟᱥᱛᱟ ᱨᱮ ᱟᱹᱰᱤ ᱮᱴᱠᱮᱴᱚᱬᱮ ᱧᱮᱞᱚᱜ ᱠᱟᱱᱟ, ᱡᱮᱦᱮᱛᱩ 3 ᱫᱤᱱ 4 ᱫᱤᱱ ᱫᱷᱚᱨᱮ ᱟᱹᱰᱤ ᱡᱳᱨ ᱡᱮᱢ ᱛᱟᱦᱮᱱ ᱠᱟᱱᱟ᱾ ᱚᱱᱟ ᱠᱷᱟᱹᱛᱤᱨ ᱛᱮ ᱠᱤᱪᱷᱩ ᱚᱵᱡᱮᱠᱥᱚᱱ ᱦᱚᱸ ᱦᱩᱭᱩᱜ ᱠᱟᱱᱟ᱾ ᱥᱟᱹᱨᱤᱜᱮ ᱮᱴᱟᱜ ᱡᱟᱹᱛᱤ ᱨᱮᱱ ᱡᱟᱦᱟᱸᱭ ᱦᱚᱲ ᱠᱚ ᱢᱮᱱᱟᱜ ᱠᱚᱣᱟ, ᱩᱱᱠᱩ ᱨᱮᱱ ᱡᱩᱫᱤ ᱡᱟᱦᱟᱸᱭ ᱠᱚ ᱚᱲᱟᱜ ᱨᱮᱠᱚ ᱛᱟᱦᱮᱱ ᱠᱟᱱᱟ, ᱩᱱᱠᱩ ᱵᱟᱭᱨᱮ ᱨᱮ ᱵᱟᱝ ᱠᱚ ᱩᱰᱩᱠ ᱫᱟᱲᱮᱭᱟᱜ ᱠᱟᱱᱟ, ᱥᱟᱶᱛᱮ ᱦᱤᱡᱩᱜ ᱥᱮᱱᱚᱜ ᱨᱮᱭᱟᱜ ᱟᱹᱰᱤ ᱯᱨᱚᱵᱞᱮᱢ ᱦᱩᱭᱩᱜ ᱠᱟᱱ ᱛᱟᱠᱚᱣᱟ᱾ ᱛᱚ ᱯᱨᱚᱥᱟᱥᱚᱱ ᱴᱷᱮᱡ ᱠᱚ ᱩᱱᱠᱩ ᱠᱚ ᱟᱨᱫᱟᱥᱚᱜ ᱠᱟᱱᱟ ᱠᱚ ᱡᱮ ᱟᱞᱮᱭᱟᱜ ᱠᱤᱪᱷᱩ ᱱᱚᱣᱟ ᱨᱮᱭᱟᱜ ᱥᱚᱢᱚᱥᱥᱟ ᱥᱚᱢᱟᱫᱷᱟᱱ ᱛᱟᱵᱚᱱ ᱯᱮ᱾ ᱛᱚ ᱩᱱᱠᱩ ᱯᱟᱦᱴᱟ ᱥᱮᱫ ᱠᱷᱚᱱᱟᱜ ᱦᱚᱸ ᱟᱨᱫᱟᱥ ᱢᱮᱱᱟᱜᱼᱟ ᱡᱮ ᱟᱵᱚ ᱴᱷᱮᱡ ᱦᱚᱸ ᱡᱮ ᱠᱟᱹᱴᱤᱡ ᱪᱩᱞᱩᱝ ᱵᱤᱠᱚᱞᱯᱚ ᱡᱟᱦᱟᱱᱟᱜ ᱡᱩᱫᱤ ᱯᱮ ᱵᱮᱵᱚᱥᱛᱷᱟᱭᱟ, ᱟᱹᱰᱤ ᱱᱟᱯᱟᱭ ᱦᱩᱭᱩᱜᱼᱟ᱾ ᱪᱮᱫᱟᱜ ᱥᱮ ᱵᱤᱥᱮᱥ ᱠᱚᱨᱮ ᱡᱩᱫᱤ ᱠᱳᱱᱳ ᱵᱚᱭᱚᱥᱠᱚ ᱦᱚᱲ ᱚᱥᱩᱵᱤᱫᱷᱟ ᱨᱮ ᱛᱟᱦᱮᱱᱟᱭ, ᱩᱱ ᱥᱚᱢᱚᱭ ᱤᱫᱤᱛᱮ ᱟᱹᱰᱤ ᱮᱴᱠᱮᱴᱚᱬᱮ ᱦᱩᱭᱩᱜ ᱠᱟᱱᱟ᱾ ᱥᱮ ᱟᱵᱚ ᱵᱟᱨᱱᱤ ᱯᱟᱛᱟ ᱥᱚᱢᱚᱭ ᱦᱚᱸ ᱡᱚᱠᱷᱚᱱ ᱱᱚᱰᱮ ᱵᱚᱱ ᱡᱟᱣᱨᱟᱜ ᱠᱟᱱᱟ ᱵᱚᱱ, ᱩᱱ ᱥᱚᱢᱚᱭ ᱟᱭᱢᱟ ᱦᱚᱲ ᱡᱟᱣᱨᱟ ᱠᱷᱟᱹᱛᱤᱨ ᱛᱮ ᱟᱨ ᱚᱱᱮ ᱡᱮ ᱦᱤᱡᱩᱜ ᱥᱮᱱᱚᱜ ᱨᱮᱭᱟᱜ ᱯᱨᱚᱵᱞᱮᱢ ᱠᱷᱟᱹᱛᱤᱨ ᱛᱮ ᱡᱟᱦᱟᱸᱭ ᱡᱩᱫᱤ ᱡᱟᱦᱟᱱᱟᱜ ᱮᱴᱠᱮᱴᱚᱬᱮ ᱱᱚᱝᱠᱟ ᱥᱟᱨᱤᱨᱤᱠ ᱵᱷᱟᱵᱮ ᱛᱮ ᱦᱩᱭᱩᱜᱼᱟ, ᱟᱵᱚ ᱩᱱᱤ ᱥᱚᱴᱷᱤᱠ ᱥᱚᱢᱚᱭ ᱨᱮ ᱦᱚᱭᱛᱚ ᱦᱟᱥᱯᱟᱛᱟᱞ ᱠᱤᱝᱵᱟ ᱠᱳᱱᱳ ᱥᱟᱥᱛᱷᱚ ᱠᱮᱱᱫᱨᱚ ᱨᱮ ᱵᱟᱵᱚᱱ ᱤᱫᱤ ᱥᱮᱴᱮᱨ ᱫᱟᱲᱮᱭᱟᱭᱟ ᱵᱚᱱ᱾ ᱚᱱᱟ ᱦᱚᱛᱮᱡ ᱛᱮ ᱵᱤᱠᱚᱞᱯᱚ ᱨᱟᱥᱛᱟ ᱦᱤᱥᱟᱹᱵ ᱛᱮᱫᱚ ᱱᱤᱛᱚᱜ ᱡᱟᱦᱟᱸ ᱵᱷᱟᱢᱚᱨᱤᱭᱟᱹ ᱵᱚᱱ ᱢᱮᱛᱟᱜ ᱠᱟᱱᱟ, ᱦᱤᱨᱟᱠᱩᱱᱫ, ᱛᱟᱨᱯᱚᱨᱮ ᱟᱥᱟᱱᱵᱟᱱᱤ, ᱱᱚᱣᱟ ᱫᱷᱟᱨᱮ ᱛᱮ ᱢᱤᱫᱴᱮᱡ ᱨᱟᱥᱛᱟ ᱟᱵᱚ ᱵᱚᱱ ᱯᱚᱨᱤᱠᱚᱞᱯᱚᱱᱟ ᱟᱠᱟᱫᱟ᱾ ᱯᱚᱨᱤᱠᱚᱞᱯᱚᱱᱟ ᱢᱟᱯᱷᱤᱠ ᱚᱱᱟ ᱠᱟᱹᱢᱤ ᱦᱚᱨᱟ ᱠᱚ ᱦᱩᱭᱩᱜ ᱠᱟᱱᱟ᱾ ᱟᱨ ᱧᱮᱞ ᱟᱠᱟᱫᱟ ᱵᱚᱱ ᱡᱮ ᱱᱚᱣᱟ ᱞᱟᱦᱟ ᱨᱮᱦᱚᱸ ᱢᱤᱫ ᱵᱟᱨ ᱟᱵᱚᱨᱮᱱ ᱯᱮᱲᱟ ᱦᱚᱲ ᱠᱚ ᱦᱮᱡ ᱟᱠᱟᱱᱟ ᱠᱚ ᱛᱮᱞᱠᱩᱯᱤ ᱵᱟᱨᱱᱤᱜᱷᱟᱴ ᱨᱮ, ᱟᱭᱢᱟ ᱟᱭᱢᱟ ᱥᱟᱨᱦᱟᱣ, ᱩᱱᱠᱩ ᱠᱚ ᱜᱚᱲᱚ ᱥᱚᱯᱚᱦᱚᱫ ᱠᱚ ᱮᱢ ᱟᱠᱟᱱᱟ᱾ ᱟᱨ ᱦᱚᱞᱟ ᱜᱮ ᱢᱚᱴᱟᱢᱩᱴᱤ ᱯᱨᱟᱭ 100 ᱰᱮᱥᱤᱢᱮᱞ ᱞᱮᱠᱟᱱᱟᱜ ᱡᱟᱦᱟᱸ ᱯᱚᱨᱤᱢᱟᱱ ᱢᱮᱱᱟᱜᱼᱟ ᱡᱚᱢᱤ ᱨᱮᱭᱟᱝ, ᱚᱱᱟ ᱨᱮᱭᱟᱝ ᱯᱚᱭᱥᱟ ᱠᱚ ᱜᱚᱲᱚ ᱥᱚᱯᱚᱦᱚᱫ ᱠᱚ ᱮᱢ ᱟᱠᱟᱱᱟ ᱠᱚ ᱥᱟᱱᱟᱢ ᱠᱚ, ᱩᱱᱠᱩ ᱠᱚᱦᱚᱸ ᱟᱹᱰᱤ ᱟᱹᱰᱤ ᱥᱟᱨᱦᱟᱣ᱾ ᱟᱨ ᱢᱤᱫᱴᱮᱡ ᱠᱟᱛᱷᱟ ᱠᱟᱱᱟ ᱱᱚᱝᱠᱟ, ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱢᱮᱱᱟᱜ ᱵᱚᱱᱟ ᱥᱮ ᱡᱟᱦᱟᱸ ᱛᱤᱱᱟᱹᱜ ᱜᱮ ᱟᱹᱛᱩ ᱦᱚᱲ ᱢᱮᱱᱟᱜ ᱵᱚᱱᱟ, ᱟᱹᱛᱩ ᱯᱤᱪᱷᱩ 1 ᱰᱮᱥᱤᱢᱮᱞ ᱠᱟᱛᱮᱫ ᱵᱚᱱ ᱦᱟᱛᱟᱣ ᱢᱟ᱾ ᱟᱵᱚ ᱵᱚᱱ ᱵᱟᱲᱟᱭᱟᱵᱚᱱ ᱡᱚᱠᱷᱚᱱ ᱜᱚᱡ ᱜᱩᱨ ᱦᱩᱭᱩᱜᱼᱟ, ᱜᱚᱡ ᱜᱩᱨ ᱦᱩᱭ ᱠᱟᱛᱮᱫ ᱟᱵᱚᱣᱟᱜ ᱡᱟᱦᱟᱸ ᱠᱟᱹᱢᱤ ᱠᱚ ᱢᱮᱱᱟᱜᱼᱟ, ᱵᱤᱥᱮᱥ ᱠᱚᱨᱮ ᱜᱷᱟᱴ ᱠᱟᱹᱢᱤ ᱠᱚ, ᱩᱱ ᱥᱚᱢᱚᱭ ᱟᱵᱚ ᱜᱷᱟᱴ ᱦᱟᱛᱟᱣ ᱦᱩᱭᱩᱜ ᱛᱟᱵᱚᱱᱟ᱾ ᱱᱚᱣᱟ ᱦᱚᱸ ᱱᱚᱝᱠᱟᱱᱟᱜ ᱠᱟᱱᱟ ᱡᱮ ᱜᱷᱟᱴ ᱟᱵᱚ ᱞᱟᱹᱜᱤᱫ ᱵᱚᱱ ᱦᱟᱛᱟᱣ ᱫᱟᱵᱚᱱ, ᱟᱵᱚ ᱥᱟᱱᱛᱟᱲ ᱡᱟᱹᱛᱤ ᱞᱟᱹᱜᱤᱫ ᱵᱚᱱ ᱦᱟᱛᱟᱣ ᱫᱟ ᱟᱨ ᱦᱟᱛᱟᱣ ᱫᱚᱦᱚ ᱠᱟᱜ ᱠᱟᱱᱟ ᱵᱚᱱ᱾ ᱪᱮᱫᱟᱜ ᱥᱮ ᱛᱤᱦᱤᱧ ᱡᱩᱫᱤ ᱟᱵᱚ ᱥᱟᱱᱟᱢ ᱠᱚ ᱱᱚᱣᱟ ᱵᱟᱵᱚᱱ ᱦᱟᱛᱟᱣ ᱫᱚᱦᱚ ᱠᱟᱜᱼᱟ, ᱛᱟᱦᱚᱞᱮ ᱠᱷᱟᱡ ᱫᱚ ᱜᱟᱯᱟ ᱫᱤᱱ ᱦᱤᱞᱳᱜ ᱵᱟᱝ ᱛᱟᱦᱮᱱ ᱛᱟᱵᱚᱱᱟ᱾ ᱡᱟᱦᱟᱸᱭ ᱦᱚᱲ ᱟᱭᱟᱜ ᱚᱱᱟ ᱡᱟᱭᱜᱟ ᱢᱮᱱᱟᱜ, ᱩᱱᱤ ᱛᱚ ᱡᱟᱦᱟᱸᱭ ᱵᱟᱝ ᱡᱟᱦᱟᱸᱭ ᱟᱹᱠᱷᱨᱤᱧᱟᱭ ᱜᱮᱭᱟ᱾ ᱚᱱᱟ ᱠᱷᱟᱹᱛᱤᱨ ᱛᱮ ᱟᱵᱚ ᱵᱚᱱ ᱞᱟᱹᱭ ᱦᱚᱪᱚᱭᱮᱫᱟ, ᱤᱱᱰᱤᱵᱷᱤᱡᱩᱣᱟᱞ ᱦᱚᱸ, ᱥᱟᱶ ᱥᱟᱶᱛᱮ ᱟᱛᱩ ᱨᱮᱱ ᱡᱟᱦᱟᱸᱭ ᱢᱟᱹᱡᱷᱤ ᱠᱚ ᱢᱮᱱᱟᱜ ᱠᱚᱣᱟ, ᱟᱯᱮ ᱦᱚᱸ ᱫᱩᱲᱩᱵ ᱛᱟᱵᱚᱱ ᱯᱮ᱾ ᱫᱩᱲᱩᱵ ᱠᱟᱛᱮᱫ ᱵᱮᱥᱤ ᱫᱚ ᱵᱟᱝ, 1 ᱰᱮᱥᱤᱢᱮᱞ ᱠᱟᱛᱮᱫ ᱡᱩᱫᱤ ᱡᱟᱭᱜᱟ ᱵᱚᱱ ᱦᱟᱛᱟᱣᱟ, ᱮᱸᱰᱮ ᱠᱷᱟᱡ ᱜᱮ ᱦᱩᱭᱩᱜᱼᱟ᱾ ᱟᱨ ᱟᱵᱚᱣᱟᱜ ᱛᱟᱦᱮᱱᱟ, ᱪᱮᱫᱟᱜ ᱥᱮ ᱱᱚᱣᱟ ᱡᱟᱭᱜᱟ ᱫᱚ ᱨᱮᱡᱤᱥᱴᱨᱤ ᱠᱟᱛᱮᱫ ᱛᱟᱦᱮᱱᱟ, ᱡᱩᱜᱽ ᱡᱩᱜᱽ ᱫᱷᱚᱨᱮ ᱛᱟᱦᱮᱱᱟ᱾ ᱟᱨ ᱡᱟᱦᱟᱸᱭ ᱠᱚ ᱱᱚᱰᱮ ᱦᱟᱸᱜ ᱱᱚᱣᱟ ᱜᱚᱲᱚ ᱥᱚᱯᱚᱦᱚᱫ ᱨᱮᱵᱚᱱ ᱥᱮᱞᱮᱫᱚᱜ ᱠᱟᱱᱟ, ᱩᱱᱠᱩ ᱠᱚᱦᱚᱸ ᱞᱟᱭᱤᱯᱷ ᱴᱟᱭᱤᱢ ᱢᱮᱢᱵᱟᱨ ᱦᱤᱥᱟᱹᱵ ᱛᱮ ᱢᱤᱫᱴᱮᱡ ᱜᱚᱲᱚ ᱥᱚᱯᱚᱦᱚᱫ ᱮᱢᱚᱜ ᱦᱩᱭᱩᱜ ᱠᱟᱱᱟ᱾ ᱟᱨ ᱚᱱᱟ ᱥᱟᱶ ᱥᱟᱶᱛᱮ ᱩᱱᱠᱩ ᱱᱚᱰᱮ ᱧᱩᱛᱩᱢ ᱛᱟᱦᱮᱱ ᱛᱟᱠᱚᱣᱟ ᱪᱤᱨᱚᱡᱤᱵᱚᱱ ᱞᱟᱹᱜᱤᱫ, ᱡᱮ ᱥᱨᱤᱛᱤ ᱞᱮᱠᱟ ᱟᱵᱚᱣᱟᱜ ᱫᱷᱚᱨᱚᱢ ᱠᱟᱹᱢᱤ ᱞᱟᱹᱜᱤᱫ ᱥᱮ ᱫᱷᱚᱨᱚᱢ ᱨᱮ, ᱫᱷᱚᱨᱚᱢ ᱵᱟᱧᱪᱟᱣ ᱠᱷᱟᱹᱛᱤᱨ ᱛᱮ ᱥᱮ ᱟᱵᱚᱣᱟᱜ ᱞᱟᱭᱼᱞᱟᱠᱪᱟᱨ ᱵᱟᱧᱪᱟᱣ ᱠᱷᱟᱹᱛᱤᱨ ᱛᱮ ᱤᱧ ᱠᱤᱪᱷᱩ ᱴᱟᱠᱟᱧ ᱮᱢ ᱮᱱᱟ, ᱱᱚᱣᱟ ᱫᱚ ᱪᱤᱨᱚᱡᱤᱵᱚᱱ ᱛᱟᱦᱮᱸᱭᱮᱱᱟ᱾ ᱟᱨ ᱵᱟᱹᱵᱩ ᱢᱟᱹᱭ ᱠᱚ ᱥᱮ ᱡᱟᱦᱟᱸ ᱛᱤᱱᱟᱹᱜ ᱜᱟᱛᱮ ᱜᱟᱯᱟᱴᱤ ᱜᱟᱶᱛᱟ ᱢᱮᱱᱟᱜ ᱠᱚᱣᱟ, ᱩᱱᱠᱩ ᱴᱷᱮᱡ ᱦᱚᱸ ᱱᱮᱦᱚᱨ ᱛᱟᱦᱮᱱ ᱠᱟᱱᱟ, ᱟᱯᱮ ᱦᱚᱸ ᱡᱟᱦᱟᱸ ᱛᱤᱱᱟᱹᱜ ᱜᱮᱯᱮ ᱫᱟᱲᱮᱭᱟᱜᱼᱟ, ᱛᱮᱞᱠᱩᱯᱤ ᱵᱟᱨᱱᱤ ᱜᱷᱟᱴᱟᱜ ᱟᱹᱰᱤ ᱟᱭᱢᱟ ᱠᱟᱹᱢᱤ ᱦᱚᱨᱟ ᱢᱮᱱᱟᱜᱼᱟ, ᱚᱱᱟ ᱵᱚᱱ ᱧᱮᱞ ᱫᱟᱲᱮᱭᱟᱜᱼᱟ ᱵᱚᱱ᱾ ᱟᱨ ᱦᱤᱡᱩᱜ ᱟᱵᱚᱱ, ᱦᱮᱡ ᱠᱟᱛᱮ ᱵᱚᱱ ᱧᱮᱞᱟᱵᱚᱱ ᱱᱚᱰᱮ ᱪᱮᱫ ᱞᱮᱠᱟ ᱩᱱᱤᱭᱟᱜ ᱠᱟᱹᱢᱤ ᱦᱚᱨᱟ ᱠᱚ ᱦᱩᱭᱩᱜ ᱠᱟᱱ ᱛᱟᱭᱟ᱾ ᱟᱨ ᱱᱤᱛᱚᱜ ᱫᱚ ᱟᱸᱡᱚᱢ ᱟᱵᱚᱱ ᱛᱮᱞᱠᱩᱯᱤ ᱵᱟᱨᱱᱤ ᱥᱚᱢᱤᱛᱤ ᱨᱮᱱ ᱡᱟᱦᱟᱸᱭ ᱜᱟᱹᱠᱷᱩᱲᱤᱭᱟᱹ ᱠᱚ ᱢᱮᱱᱟᱜ ᱠᱚᱣᱟ, ᱩᱱᱠᱩ ᱠᱚ ᱪᱮᱫ ᱞᱮᱠᱟ ᱠᱚ ᱱᱮᱦᱚᱨᱚᱜ ᱠᱟᱱᱟ ᱟᱵᱚ ᱫᱤᱥᱚᱢ ᱦᱚᱲ ᱴᱷᱮᱡ᱾ ᱚᱱᱟ ᱢᱟ ᱛᱚᱵᱮ ᱥᱟᱱᱟᱢ ᱠᱚ ᱱᱤᱛᱚᱜ ᱩᱱᱠᱩᱣᱟᱜ ᱠᱟᱛᱷᱟ ᱠᱚᱵᱚᱱ ᱟᱸᱡᱚᱢ ᱥᱚᱫᱚᱨᱟ᱾ ᱡᱚᱦᱟᱨ᱾ ᱛᱮᱦᱮᱧ 1 ᱥᱮᱯᱴᱮᱢᱵᱚᱨ 2024, ᱛᱮᱞᱠᱩᱯᱤ ᱵᱟᱨᱱᱤ ᱜᱷᱟᱴ ᱨᱮ ᱛᱮᱞᱠᱩᱯᱤ ᱵᱟᱨᱱᱤ ᱥᱚᱢᱤᱛᱤ ᱨᱮᱱ ᱥᱟᱱᱟᱢ ᱥᱚᱦᱤᱫ ᱮᱵᱚᱝ ᱮᱞᱟᱠᱟ ᱨᱮᱱ ᱢᱟᱹᱡᱷᱤ ᱵᱟᱵᱟ, ᱢᱟᱹᱡᱷᱤ ᱦᱚᱯᱚᱱ, ᱢᱟᱹᱱᱟᱱ ᱦᱚᱲ ᱠᱚ ᱟᱛᱮ ᱫᱩᱲᱩᱵ ᱦᱩᱭ ᱞᱮᱱᱟ᱾ ᱚᱱᱟ ᱫᱩᱲᱩᱵ ᱨᱮᱱᱟᱜ ᱥᱟᱛᱟᱢ ᱫᱚ ᱛᱟᱦᱮᱸ ᱠᱟᱱᱟ ᱟᱵᱚ ᱛᱮᱞᱠᱩᱯᱤ ᱵᱟᱨᱱᱤ ᱜᱷᱟᱴ, ᱪᱟᱝᱵᱟᱦᱟ ᱵᱳᱦᱮᱞ ᱜᱷᱟᱴ, ᱱᱚᱣᱟ ᱡᱟᱯᱟᱜ ᱨᱮ ᱵᱮᱥᱨᱟ ᱜᱟᱰᱟ ᱯᱟᱨᱚᱢ ᱯᱨᱟᱭ 16 ᱮᱠᱚᱨ ᱡᱩᱢᱤ ᱫᱤᱠᱩ ᱠᱚᱣᱟᱜ ᱠᱟᱱᱟ, ᱩᱱᱠᱩ ᱠᱚ ᱟᱹᱠᱷᱨᱤᱧᱟ, ᱚᱱᱟ ᱯᱨᱚᱥᱛᱟᱵ ᱟᱵᱚ ᱴᱷᱮᱱ ᱠᱚ ᱫᱚᱦᱚ ᱟᱠᱟᱫᱟ᱾ ᱚᱱᱟ ᱦᱚᱛᱮᱡ ᱛᱮ ᱛᱤᱦᱤᱧ ᱫᱩᱲᱩᱵ ᱠᱟᱛᱮ ᱜᱚᱴᱟᱭᱮᱱᱟ, ᱛᱮᱞᱠᱩᱯᱤ ᱵᱟᱨᱱᱤ ᱜᱷᱟᱴ ᱨᱮᱱ ᱡᱟᱦᱟᱸ ᱛᱤᱱᱟᱹᱜ ᱥᱚᱦᱮᱫ ᱢᱮᱱᱟᱜ ᱠᱚᱣᱟ, ᱡᱚᱛᱚ ᱥᱚᱦᱮᱫ ᱟᱯᱚᱱ ᱟᱯᱚᱱ ᱠᱟᱛᱷᱟ ᱠᱚ ᱞᱟᱹᱭ ᱠᱮᱫᱟ᱾ ᱚᱠᱚᱭ ᱛᱤᱱᱟᱹᱜ ᱰᱤᱥᱢᱤᱞ ᱠᱚ ᱜᱟᱱᱟ, ᱚᱱᱟ ᱰᱤᱥᱢᱤᱞ ᱨᱮᱱᱟᱜ ᱯᱨᱚᱥᱛᱟᱵ ᱠᱚ ᱮᱢ ᱠᱮᱫᱟ᱾ ᱟᱨ ᱫᱟᱨᱟᱭ ᱠᱟᱱ ᱯᱨᱚᱛᱷᱚᱢ ᱯᱷᱮᱡᱽ ᱨᱮ ᱯᱩᱭᱞᱟᱹ ᱫᱚ 16 ᱮᱠᱚᱨ ᱵᱷᱤᱛᱤᱨ ᱨᱮ 3 ᱮᱠᱚᱨ ᱫᱚ ᱱᱚᱣᱟ ᱥᱮᱯᱴᱮᱢᱵᱚᱨ ᱢᱩᱫᱽ ᱨᱮᱜᱮ ᱦᱟᱛᱟᱣ ᱦᱩᱭᱩᱜᱼᱟ᱾ ᱚᱱᱟ ᱞᱮᱠᱟᱛᱮ ᱟᱯᱚᱱ ᱟᱯᱚᱱ ᱢᱟᱱᱚᱛᱟᱱ ᱠᱚ ᱯᱨᱚᱥᱛᱟᱵ ᱠᱚ ᱫᱚᱦᱚ ᱠᱮᱫᱟ᱾ ᱮᱵᱚᱝ ᱢᱟᱹᱡᱷᱤ ᱵᱟᱵᱟ ᱠᱚᱦᱚᱸ ᱠᱚ ᱯᱨᱚᱥᱛᱟᱵ ᱠᱚ ᱫᱚᱦᱚ ᱠᱮᱫᱟ, ᱟᱛᱩ ᱨᱮ ᱪᱟᱞᱟᱣ ᱠᱟᱛᱮ ᱠᱚ ᱫᱩᱲᱩᱵᱼᱟ᱾ ᱮᱵᱚᱝ ᱫᱩᱲᱩᱵ ᱠᱟᱛᱮ ᱠᱚᱢ ᱥᱮ ᱠᱚᱢ 1 ᱰᱤᱥᱢᱤᱞ ᱨᱮᱦᱚᱸ 16 ᱟᱱᱟ ᱯᱟᱥᱴᱟ ᱠᱷᱚᱱᱟᱜ ᱛᱮᱞᱠᱩᱯᱤ ᱵᱟᱨᱱᱤ ᱜᱷᱟᱴ ᱨᱮ ᱡᱩᱢᱤ ᱠᱚ ᱠᱤᱨᱤᱧᱟ, ᱱᱚᱣᱟ ᱠᱟᱛᱷᱟ ᱠᱚ ᱫᱚᱦᱚ ᱠᱮᱫᱟ᱾ ᱟᱫᱚ ᱱᱚᱣᱟ ᱡᱩᱢᱤ ᱪᱮᱫᱟᱜ ᱵᱚᱱ ᱠᱤᱨᱤᱧ ᱮᱫᱟ, ᱚᱱᱟ ᱵᱮᱯᱟᱨ ᱛᱮ ᱢᱤᱫᱴᱟᱝ ᱤᱧ ᱞᱟᱹᱭ ᱞᱮᱛᱟᱵᱚᱱ ᱜᱮ᱾ ᱡᱟᱦᱟᱸᱭ ᱠᱚᱯᱮ ᱦᱮᱡ ᱠᱟᱱ ᱛᱟᱵᱚᱱᱟ ᱛᱮᱞᱠᱩᱯᱤ ᱵᱟᱨᱱᱤ ᱜᱷᱟᱴ, ᱡᱟᱝ ᱵᱟᱦᱟ ᱯᱮ ᱵᱳᱦᱮᱞ ᱤᱫᱤ ᱟᱠᱟᱫᱟ, ᱮᱴᱟᱜ ᱫᱤᱱ ᱫᱚ ᱦᱚᱭᱛᱚ ᱢᱚᱫᱷᱩᱠᱩᱱᱰᱚ ᱵᱟᱡᱟᱨ ᱩᱱᱟᱹᱜ ᱵᱷᱤᱲ ᱵᱟᱝ ᱛᱟᱦᱮᱱᱟ, ᱢᱮᱱᱠᱷᱟᱱ ᱡᱚᱠᱷᱚᱱ ᱟᱵᱚᱣᱟᱜ ᱥᱮᱨᱢᱟ ᱯᱩᱨᱟᱹᱣ ᱵᱚᱸᱜᱟ ᱵᱩᱨᱩ ᱦᱟᱯᱲᱟᱢ ᱠᱚᱵᱚᱱ ᱩᱭᱦᱟᱹᱨ ᱠᱚᱣᱟ, 11, 12, 13 ᱪᱟᱹᱛ ᱛᱮᱞᱠᱩᱯᱤ ᱵᱟᱨᱱᱤ ᱯᱟᱛᱟ, ᱩᱱ ᱨᱮᱫᱚ ᱞᱟᱠᱷ ᱞᱟᱠᱷ ᱥᱟᱱᱛᱟᱲ ᱱᱚᱣᱟ ᱛᱮᱞᱠᱩᱯᱤ ᱵᱟᱹᱨᱱᱤᱜᱷᱟᱴ ᱨᱮᱵᱚᱱ ᱡᱟᱣᱨᱟᱜᱼᱟ᱾ ᱚᱸᱰᱮ ᱫᱚ ᱢᱤᱫᱴᱮᱱ ᱜᱮ ᱟᱵᱚᱣᱟᱜ ᱦᱚᱨ ᱢᱮᱱᱟᱜᱼᱟ, ᱢᱚᱫᱷᱩᱠᱩᱱᱰ ᱥᱮᱫ ᱛᱮ ᱛᱮᱞᱠᱩᱯᱤ ᱵᱟᱹᱨᱱᱤᱜᱷᱟᱴ ᱦᱤᱡᱩᱜ᱾ ᱛᱟᱦᱞᱮ ᱱᱚᱣᱟ ᱵᱟᱹᱨᱱᱤ ᱯᱟᱛᱟ ᱯᱮ ᱢᱟᱦᱟ ᱫᱤᱱ ᱫᱚ ᱢᱚᱫᱷᱩᱠᱩᱱᱰ ᱴᱩ ᱛᱮᱞᱠᱩᱯᱤ ᱵᱟᱹᱨᱱᱤᱜᱷᱟᱴ ᱢᱤᱫᱴᱮᱱ ᱥᱤᱝᱜᱮᱞ ᱨᱟᱥᱛᱟ ᱠᱟᱱᱟ, ᱟᱹᱰᱤ ᱦᱚᱲᱛᱮ ᱯᱮᱨᱮᱡ ᱛᱟᱦᱮᱱᱟ, ᱛᱟᱲᱟᱢ ᱛᱮᱦᱚᱸ ᱟᱹᱰᱤ ᱠᱚᱥᱴᱚ, ᱜᱟᱹᱰᱤ ᱛᱮᱦᱚᱸ ᱟᱹᱰᱤ ᱠᱚᱥᱴᱚ᱾ ᱚᱠᱚᱭᱟᱜ ᱜᱟᱹᱰᱤ ᱟᱴᱠᱟᱣ ᱠᱟᱱᱟ, 1 ᱜᱷᱚᱱᱴᱟ ᱫᱷᱟᱹᱵᱤᱡ ᱟᱴᱠᱟᱣ ᱠᱟᱱᱟ, 2 ᱜᱷᱚᱱᱴᱟ ᱫᱷᱟᱹᱵᱤᱡ, 2 ᱜᱷᱚᱱᱴᱟ ᱱᱚᱝᱠᱟ ᱦᱚᱸ ᱟᱴᱠᱟᱣ ᱠᱟᱱᱟ᱾ ᱚᱱᱟᱛᱮ ᱵᱤᱠᱚᱞᱯᱚ ᱨᱟᱥᱛᱟ ᱫᱚ ᱚᱱᱟ ᱵᱮᱥᱨᱟ ᱜᱟᱰᱟ ᱨᱮᱫᱚ ᱟᱵᱚᱣᱟᱜ ᱵᱨᱤᱡᱽ ᱦᱩᱭᱩᱜ ᱛᱟᱵᱚᱱᱟ᱾ ᱟᱨ ᱦᱟᱱᱟ ᱡᱟᱦᱟᱸ ᱦᱟᱸᱜ ᱱᱤᱛᱚᱜ ᱯᱨᱚᱯᱳᱡᱟᱞ ᱠᱟᱛᱮᱫ ᱟᱵᱚᱣᱟᱜ 16 ᱮᱠᱚᱨ ᱡᱩᱢᱤ ᱠᱤᱨᱤᱧ ᱨᱮᱱᱟᱜ ᱵᱚᱱ ᱯᱨᱚᱥᱛᱟᱵ ᱟᱠᱟᱫᱟ, ᱚᱱᱟ ᱡᱩᱢᱤ ᱵᱚᱱ ᱠᱤᱨᱤᱧ ᱞᱮᱠᱷᱟᱱ ᱫᱟᱨᱟᱭ ᱠᱟᱱ ᱫᱤᱱ ᱨᱮ ᱚᱸᱰᱮ ᱟᱵᱚ ᱞᱟᱹᱴᱩ ᱛᱮ ᱥᱴᱮᱱᱰ ᱦᱩᱭᱩᱜ ᱛᱟᱵᱚᱱᱟ, ᱜᱮᱨᱮᱡᱽ ᱦᱩᱭᱩᱜ ᱛᱟᱵᱚᱱᱟ᱾ ᱟᱨ ᱵᱷᱟᱢᱩᱨᱤᱭᱟᱹ, ᱦᱤᱨᱟᱹᱠᱩᱱ, ᱟᱥᱟᱱᱵᱟᱱᱤ, ᱟᱞᱠᱳᱥᱟ ᱥᱮᱫ ᱛᱮ ᱯᱨᱟᱭ 30 ᱯᱷᱩᱴ ᱪᱚᱣᱲᱟ ᱢᱤᱫᱴᱮᱱ ᱨᱟᱥᱛᱟ ᱵᱚᱱ ᱧᱟᱢᱟ, ᱚᱱᱟ ᱜᱨᱟᱣᱩᱱᱰ ᱨᱮ ᱦᱤᱡᱩᱜᱼᱟ᱾ ᱟᱨ ᱚᱱᱟ ᱡᱩᱢᱤ ᱪᱮᱛᱟᱱ ᱨᱮ ᱟᱵᱚ ᱫᱟᱨᱟᱭ ᱠᱟᱱ 2025 ᱠᱷᱚᱱ ᱜᱮ ᱟᱵᱚ ᱱᱚᱰᱮ ᱛᱮᱞᱠᱩᱯᱤ ᱵᱟᱹᱨᱱᱤᱜᱷᱟᱴ ᱨᱮ ᱥᱠᱩᱞ ᱵᱚᱱ ᱪᱟᱹᱞᱩᱭᱟ ᱮᱵᱚᱝ ᱥᱟᱝᱥᱠᱨᱤᱛᱤᱠ ᱠᱮᱱᱫᱨᱚ ᱪᱟᱹᱞᱩᱜᱼᱟ᱾ ᱛᱟᱦᱞᱮ ᱱᱚᱜᱼᱚ ᱱᱚᱝᱠᱟᱱᱟᱜ ᱩᱫᱽᱫᱳᱜᱽ ᱦᱚᱛᱮᱡ ᱛᱮ ᱟᱵᱚ ᱱᱚᱣᱟ ᱡᱩᱢᱤ ᱦᱟᱛᱟᱣ ᱦᱩᱭᱩᱜ ᱠᱟᱱ ᱛᱟᱵᱚᱱᱟ᱾ ᱮᱵᱚᱝ 1 ᱰᱤᱥᱢᱤᱞ ᱡᱩᱢᱤ ᱨᱮᱱᱟᱜ ᱫᱟᱢ ᱨᱮᱡᱤᱥᱴᱨᱤ ᱥᱚᱢᱮᱛ ᱦᱤᱥᱟᱹᱵ ᱦᱩᱭ ᱠᱟᱱᱟ 6000 ᱴᱟᱠᱟ᱾ ᱚᱱᱟ 6000 ᱴᱟᱠᱟ ᱮᱢ ᱠᱟᱛᱮ ᱟᱵᱚ ᱛᱮᱞᱠᱩᱯᱤ ᱵᱟᱹᱨᱱᱤᱜᱷᱟᱴ ᱨᱮ ᱟᱢᱟᱜ ᱱᱤᱡᱮᱨᱟᱜ 1 ᱰᱤᱥᱢᱤᱞ ᱡᱩᱢᱤ ᱧᱩᱛᱩᱢ ᱛᱮᱢ ᱮᱢᱟ, ᱥᱮ ᱜᱚ ᱵᱟᱵᱟᱣᱟᱜ ᱩᱭᱦᱟᱹᱨ ᱛᱮ ᱡᱩᱢᱤ ᱵᱚᱱ ᱫᱟᱱ ᱫᱟᱲᱮᱭᱟᱜᱼᱟ᱾ ᱟᱨ ᱡᱟᱦᱟᱸᱭ ᱡᱩᱢᱤ ᱠᱚ ᱫᱟᱱᱟ, ᱩᱱᱠᱩ ᱫᱚ ᱛᱮᱞᱠᱩᱯᱤ ᱵᱟᱹᱨᱱᱤ ᱥᱚᱢᱤᱛᱤ ᱨᱮ ᱞᱟᱭᱤᱯᱷ ᱴᱟᱭᱤᱢ ᱢᱮᱢᱵᱟᱨ ᱢᱤᱫᱴᱮᱱ ᱠᱚᱨᱟᱣ, ᱥᱚᱫᱚᱥᱥᱚ ᱠᱚ ᱦᱩᱭᱩᱜᱼᱟ᱾ ᱱᱚᱣᱟ ᱠᱚ ᱠᱟᱛᱷᱟ ᱪᱤᱱᱛᱟᱹ ᱵᱷᱟᱵᱽᱱᱟ ᱠᱟᱛᱮ ᱫᱤᱥᱚᱢ ᱦᱚᱲ ᱴᱷᱮᱱ ᱟᱨᱫᱟᱥ, ᱟᱹᱰᱤ ᱦᱚᱲ ᱜᱮ ᱯᱷᱳᱱ ᱠᱟᱛᱮ ᱠᱚ ᱞᱟᱹᱭ ᱟᱠᱟᱫᱟ, ᱛᱟᱦᱞᱮ ᱱᱚᱣᱟ ᱛᱮᱞᱠᱩᱯᱤ ᱵᱟᱹᱨᱱᱤᱜᱷᱟᱴ ᱛᱮ ᱟᱛᱳ ᱵᱚᱱ ᱛᱚᱯᱚᱞ ᱫᱟᱲᱮᱭᱟᱜᱼᱟ᱾ ᱡᱮᱢᱚᱱ ᱱᱚᱣᱟ ᱢᱤᱫᱴᱮᱱ ᱪᱟᱞᱟᱜ ᱳᱣᱟᱱ ᱢᱟᱹᱡᱷᱤ ᱳᱣᱟᱱ ᱰᱤᱥᱢᱤᱞ, ᱯᱨᱚᱛᱤᱴᱤ ᱟᱛᱳ ᱨᱮ, ᱥᱟᱱᱛᱟᱲ ᱟᱛᱳ ᱨᱮᱱ ᱢᱟᱹᱡᱷᱤ ᱵᱟᱵᱟ ᱱᱮᱛᱨᱤᱛᱛᱚ 1 ᱰᱤᱥᱢᱤᱞ ᱡᱩᱢᱤ ᱠᱚ ᱮᱢᱟ ᱮᱵᱚᱝ ᱩᱱᱠᱩ ᱢᱟᱹᱡᱷᱤ ᱦᱚᱲ ᱟᱛᱮᱫ ᱟᱵᱚᱣᱟᱜ ᱱᱚᱰᱮ ᱟᱹᱰᱤ ᱠᱮᱴᱮᱡ ᱫᱟᱨᱟᱭ ᱠᱟᱱ ᱫᱤᱱ ᱨᱮ ᱡᱚᱛᱚ ᱠᱤᱪᱷᱩ ᱛᱮ ᱟᱵᱚᱣᱟᱜ ᱢᱟᱱᱮ ᱜᱚᱲᱚ ᱜᱚᱯᱚᱲᱚ ᱦᱩᱭᱩᱜ ᱛᱟᱵᱚᱱᱟ᱾ ᱟᱨ ᱟᱵᱚᱨᱮᱱ ᱥᱩᱥᱟᱹᱨᱤᱭᱟᱹ ᱠᱚ ᱠᱟᱨᱟᱢ ᱜᱩᱨᱩ ᱠᱚ, ᱫᱷᱚᱨᱚᱢ ᱜᱩᱨᱩ ᱠᱚ, ᱰᱟᱠᱛᱟᱨ ᱠᱚ, ᱢᱟᱪᱮᱫ ᱢᱟᱪᱮᱛᱟᱹᱱᱤ ᱠᱚ, ᱥᱟᱱᱟᱢ ᱢᱟᱱᱮ ᱵᱮᱠᱛᱤᱜᱚᱛᱚ ᱩᱫᱽᱫᱳᱜᱽ ᱛᱮᱦᱚᱸ ᱟᱯᱮ ᱱᱚᱰᱮ ᱡᱟᱦᱟᱸᱭ ᱡᱟᱦᱟᱸ ᱛᱤᱱᱟᱹᱜ ᱯᱮ ᱜᱟᱱ ᱛᱟᱵᱚᱱᱟ, ᱢᱟ ᱛᱮᱞᱠᱩᱯᱤ ᱵᱟᱨᱱᱤᱜᱷᱟᱴ ᱥᱚᱝᱞᱚᱜᱽᱱᱚ ᱡᱟᱦᱟᱸ ᱯᱮᱥᱨᱟ ᱜᱟᱰᱟ ᱯᱟᱨᱚᱢ ᱡᱩᱢᱤ ᱢᱮᱱᱟᱜᱼᱟ, ᱚᱱᱟ 16 ᱮᱠᱚᱨ ᱡᱩᱢᱤ ᱵᱚᱱ ᱦᱟᱛᱟᱣ ᱫᱟᱲᱮᱭᱟᱜ ᱢᱟ᱾ ᱱᱚᱣᱟ ᱛᱮᱞᱠᱩᱯᱤ ᱵᱟᱨᱱᱤ ᱥᱚᱢᱤᱛᱤ ᱯᱟᱥᱴᱟ ᱠᱷᱚᱱᱟᱜ ᱡᱮᱱᱟᱨᱮᱞ ᱥᱮᱠᱨᱮᱴᱟᱨᱤ ᱦᱤᱥᱟᱹᱵ ᱛᱮ ᱟᱯᱮ ᱴᱷᱮᱱ ᱤᱧ ᱟᱨᱫᱟᱥ ᱮᱫᱟ᱾ ᱮᱵᱚᱝ ᱱᱚᱣᱟ ᱵᱚᱱ ᱦᱟᱛᱟᱣ ᱞᱮᱠᱷᱟᱡ ᱫᱟᱨᱟᱭ ᱠᱟᱱ ᱫᱤᱱ ᱨᱮ ᱱᱚᱰᱮ ᱛᱮᱞᱠᱩᱯᱤ ᱵᱟᱨᱱᱤᱜᱷᱟᱴ ᱨᱮᱱᱟᱜ ᱡᱟᱦᱟᱸ ᱥᱚᱯᱱᱚ, ᱟᱹᱫᱤᱵᱟᱹᱥᱤ ᱠᱚᱣᱟᱜ ᱡᱟᱦᱟᱸ ᱥᱟᱱᱛᱟᱲ ᱠᱚᱣᱟᱜ ᱩᱯᱨᱩᱢ, ᱱᱚᱣᱟ ᱩᱯᱨᱩᱢ ᱵᱚᱱ ᱵᱟᱧᱪᱟᱣ ᱫᱚᱦᱚ ᱫᱟᱲᱮᱭᱟᱜᱼᱟ᱾ ᱱᱚᱣᱟ ᱟᱸᱥ ᱫᱚᱦᱚ ᱠᱟᱛᱮᱫ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱟᱨ ᱫᱚᱦᱲᱟ ᱛᱮ ᱥᱟᱱᱟᱢ ᱠᱚ ᱡᱚᱦᱟᱨ᱾